ᱞᱟᱦᱟᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱞᱟᱹᱜᱤᱫ ᱱᱮᱦᱚᱨ᱾ ᱡᱟᱦᱮᱨ ᱜᱚᱸᱥᱟᱭ ᱢᱟᱨᱟᱝ ᱵᱩᱨᱩ, ᱡᱟᱦᱮᱨ ᱜᱚᱸᱥᱟᱭ ᱡᱟᱦᱮᱨ ᱟᱭᱳ, ᱡᱟᱦᱮᱨ ᱜᱚᱸᱥᱟᱭ ᱢᱚᱬᱮ ᱠᱚ᱾ ᱟᱛᱢᱟ ᱰᱤᱜᱽᱨᱤ ᱰᱤᱜᱽᱨᱤ ᱦᱟᱞᱮ ᱥᱮᱨᱢᱟ ᱵᱟᱨᱟᱝ ᱵᱟᱨᱟᱝ᱾ ᱟᱛᱢᱟ ᱰᱤᱜᱽᱨᱤ ᱰᱤᱜᱽᱨᱤ ᱦᱟᱞᱮ ᱥᱮᱨᱢᱟ ᱵᱟᱨᱟᱝ ᱵᱟᱨᱟᱝ᱾ ᱢᱟᱨᱟᱝ ᱵᱩᱨᱩ ᱫᱟᱜᱮ ᱦᱟᱞᱮ ᱦᱟᱞᱟᱭ ᱦᱟᱞᱟᱭ᱾ ᱢᱚᱬᱮ ᱠᱚ ᱢᱟᱨᱟᱝ ᱵᱩᱨᱩ, ᱢᱚᱬᱮ ᱠᱚ ᱢᱟᱨᱟᱝ ᱵᱩᱨᱩ, ᱢᱟᱨᱟᱝ ᱵᱩᱨᱩ, ᱢᱟᱨᱟᱝ ᱵᱩᱨᱩ, ᱢᱚᱬᱮ ᱠᱚ, ᱢᱚᱬᱮ ᱠᱚ, ᱢᱚᱬᱮ ᱠᱚ ᱡᱟᱦᱮᱨ ᱟᱭᱳ, ᱢᱚᱬᱮ ᱠᱚ ᱡᱟᱦᱮᱨ ᱟᱭᱳ, ᱡᱟᱦᱮᱨ ᱟᱭᱳ, ᱡᱟᱦᱮᱨ ᱟᱭᱳ, ᱢᱚᱬᱮ ᱠᱚ, ᱢᱚᱬᱮ ᱠᱚ᱾ ᱱᱤᱛᱚᱜ ᱵᱷᱟᱨᱚᱛ ᱫᱤᱥᱚᱢ ᱨᱮᱱ ᱟᱹᱫᱤᱢ ᱨᱮᱱ ᱵᱟᱵᱟ ᱟᱭᱳ ᱥᱟᱶᱛᱮ ᱵᱚᱭᱦᱟ ᱢᱤᱥᱤ, ᱟᱯᱮ ᱡᱚᱛᱚ ᱠᱚᱴᱷᱮᱱ ᱜᱮ ᱟᱹᱞᱤᱧᱟᱜ ᱜᱚᱰ ᱡᱚᱦᱟᱨ ᱥᱟᱶᱛᱮ ᱱᱮᱦᱚᱨ ᱟᱨᱫᱟᱥ᱾ ᱟᱵᱚ ᱜᱮ ᱵᱷᱟᱨᱚᱛ ᱫᱤᱥᱚᱢ ᱨᱮᱱ ᱯᱩᱭᱞᱩ ᱟᱹᱫᱤᱢ᱾ ᱟᱵᱚᱣᱟᱜ ᱫᱷᱚᱨᱚᱢ ᱜᱮ ᱥᱟᱨᱱᱟ᱾ ᱥᱟᱨᱱᱟ ᱡᱟᱦᱮᱨ ᱨᱤᱱᱤᱡ ᱡᱟᱦᱮᱨ ᱟᱭᱳᱣᱟᱜ ᱥᱤᱸᱫᱩᱨ ᱵᱟᱦᱟ ᱛᱮ ᱥᱟᱹᱜᱟᱹᱭ ᱜᱮ ᱡᱟᱦᱮᱨ ᱥᱟᱶᱛᱟ ᱥᱟᱹᱜᱟᱹᱭ᱾ ᱡᱟᱦᱮᱨ ᱥᱟᱶᱛᱟ ᱜᱩᱨᱩ ᱛᱟᱵᱚᱱ ᱢᱟ ᱟᱹᱛᱩ ᱢᱟᱹᱡᱷᱤ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱚᱰᱮᱛ, ᱟᱹᱛᱩ ᱢᱚᱬᱮ ᱦᱚᱲ᱾ ᱛᱚᱵᱮ ᱱᱩᱠᱩ ᱫᱚ ᱚᱠᱚᱭ, ᱚᱠᱟ ᱠᱷᱚᱱ ᱠᱚ ᱥᱤᱨᱡᱚᱱ ᱞᱮᱱᱟ, ᱪᱮᱫ ᱠᱟᱹᱢᱤ ᱞᱟᱹᱜᱤᱫ, ᱚᱠᱟ ᱞᱮᱠᱟ ᱨᱮᱵᱚᱱ ᱪᱤᱱᱦᱟᱹᱣ ᱠᱚᱣᱟ? ᱱᱚᱣᱟ ᱠᱟᱛᱷᱟ ᱵᱟᱲᱟᱭ ᱞᱟᱹᱜᱤᱫ ᱠᱷᱟᱱ ᱟᱵᱚ ᱡᱚᱛᱚ ᱦᱚᱲ ᱜᱮᱵᱚᱱ ᱵᱟᱲᱟᱭᱟ, ᱛᱤ ᱫᱚ ᱥᱤᱨᱡᱚᱱ ᱟᱵᱚᱣᱟᱜ ᱠᱟᱹᱢᱤ ᱞᱟᱹᱜᱤᱫ, ᱟᱵᱚᱣᱟᱜ ᱢᱚᱬᱮ ᱱᱤᱛᱤ ᱠᱟᱹᱢᱤ ᱥᱤᱨᱡᱚᱱ ᱟᱵᱚᱣᱟᱜ ᱛᱤᱨᱮ ᱢᱚᱬᱮ ᱜᱚᱴᱮᱡ ᱠᱟᱹᱴᱩᱵ᱾ ᱱᱚᱣᱟ ᱜᱮᱵᱚᱱ ᱢᱮᱱᱮᱜᱼᱟ ᱮᱸᱜᱟ, ᱩᱫᱩᱜ, ᱢᱩᱛᱩᱞ, ᱰᱟᱹᱱ, ᱥᱤᱫ ᱠᱟᱹᱴᱩᱵ᱾ ᱟᱨ ᱵᱟᱝᱠᱷᱟᱱ ᱟᱵᱚᱣᱟᱜ ᱫᱷᱚᱨᱚᱢ ᱟᱲᱟᱝ ᱛᱮ ᱟᱵᱚᱣᱟᱜ ᱢᱟᱹᱡᱷᱤ ᱢᱚᱬᱮ ᱠᱚ᱾ ᱱᱤᱛᱚᱜ ᱫᱚ ᱟᱵᱚᱣᱟᱜ ᱛᱤ ᱠᱟᱹᱴᱩᱵ ᱵᱚᱱ ᱧᱮᱞ ᱢᱟ᱾ ᱮᱸᱜᱟ ᱠᱟᱹᱴᱩᱵ ᱫᱚ ᱵᱟᱨᱭᱟ ᱜᱟᱹᱴ ᱛᱮ ᱞᱮᱠᱷᱟ ᱛᱩᱫ ᱢᱤᱫᱴᱟᱝ, ᱟᱨ ᱡᱚᱛᱚ ᱠᱟᱹᱴᱩᱵ ᱨᱮ ᱯᱮᱭᱟ ᱜᱟᱹᱴ ᱞᱮᱠᱷᱟ ᱛᱩᱫ ᱢᱤᱢᱤᱫᱴᱟᱝ ᱠᱟᱛᱮ᱾ ᱮᱸᱜᱟ ᱠᱟᱹᱴᱩᱵ ᱨᱮᱭᱟᱜ ᱯᱩᱭᱞᱩ ᱜᱟᱹᱴ ᱫᱚ ᱢᱟᱨᱟᱝ ᱵᱩᱨᱩ, ᱫᱩᱥᱟᱹᱨ ᱜᱟᱹᱴ ᱫᱚ ᱡᱟᱦᱮᱨ ᱟᱭᱳ᱾ ᱱᱚᱣᱟ ᱵᱟᱨᱭᱟ ᱜᱟᱹᱴ ᱠᱷᱚᱱ ᱞᱮᱠᱷᱟ ᱛᱩᱫ ᱛᱮᱫ ᱜᱮ ᱟᱵᱚ ᱟᱹᱫᱤᱢ ᱢᱚᱬᱮ ᱛᱩᱨᱩᱭ ᱠᱚ ᱵᱚᱸᱜᱟ ᱠᱚᱲᱟ ᱠᱩᱲᱤ ᱠᱚᱣᱟᱜ ᱡᱤᱵᱚᱱ᱾ ᱱᱚᱣᱟ ᱡᱤᱵᱚᱱ ᱜᱮ ᱡᱚᱛᱚ ᱨᱚᱠᱚᱢ ᱵᱟᱹᱭᱨᱤ ᱴᱷᱮᱱ ᱠᱷᱚᱱ ᱫᱩᱜ ᱫᱟᱨᱟᱢ ᱠᱟᱛᱮ ᱟᱹᱛᱩ ᱨᱮ ᱥᱩᱠ ᱥᱟᱱᱛᱤ ᱨᱮ ᱫᱚᱦᱚᱭ ᱞᱟᱹᱜᱤᱫ, ᱫᱚᱦᱚᱭ ᱠᱟᱹᱢᱤ ᱞᱟᱹᱜᱤᱫ ᱥᱤᱨᱡᱚᱱ ᱟᱵᱚᱣᱟᱜ ᱮᱸᱜᱟ ᱠᱟᱹᱴᱩᱵ᱾ ᱥᱮᱨᱢᱟ ᱥᱚᱨᱚᱜᱽ ᱨᱮ ᱯᱩᱭᱞᱩ ᱞᱤᱞ ᱥᱮᱨᱢᱟ ᱥᱚᱨᱚᱜᱽ ᱨᱮ ᱯᱩᱭᱞᱩ ᱡᱤᱵᱚᱱ ᱛᱟᱵᱚᱱ ᱥᱤᱨᱡᱚᱱ ᱞᱮᱱ ᱞᱟᱹᱜᱤᱫ ᱡᱟᱦᱮᱨ ᱥᱟᱶᱛᱟ ᱜᱩᱨᱩ ᱟᱹᱛᱩ ᱢᱟᱹᱡᱷᱤ ᱫᱚ ᱞᱤᱞ ᱜᱟᱢᱪᱷᱟ ᱛᱮ ᱫᱷᱩᱛᱤ ᱠᱟᱛᱮ ᱞᱤᱞ ᱜᱟᱢᱪᱷᱟ ᱛᱮ ᱫᱟᱹᱲᱦᱤ ᱞᱮᱱᱟᱭ᱾ ᱱᱚᱣᱟ ᱡᱤᱵᱚᱱ ᱜᱮ ᱡᱚᱢ ᱠᱟᱹᱢᱤ ᱡᱚᱢ ᱛᱮ ᱟᱹᱥᱩᱞᱚᱜᱼᱟ᱾ ᱱᱚᱣᱟ ᱠᱟᱹᱢᱤ ᱠᱚ ᱩᱫᱩᱜ ᱞᱟᱹᱜᱤᱫ ᱥᱤᱨᱡᱚᱱ ᱟᱵᱚᱣᱟᱜ ᱛᱤ ᱨᱮᱱᱟᱜ ᱩᱫᱩᱜ ᱠᱟᱹᱴᱩᱵ᱾ ᱡᱚᱢ ᱠᱟᱹᱢᱤ ᱡᱚᱢ ᱫᱚ ᱦᱟᱹᱨᱭᱟᱹᱲ ᱫᱷᱟᱹᱨᱛᱤ ᱯᱩᱨᱤ ᱠᱷᱚᱱ ᱧᱟᱢᱚᱜ ᱠᱟᱱ ᱞᱟᱹᱜᱤᱫ ᱡᱟᱦᱮᱨ ᱥᱟᱶᱛᱟ ᱟᱹᱛᱩ ᱡᱚᱜᱽ ᱢᱟᱹᱡᱷᱤ ᱫᱚ ᱦᱟᱹᱨᱭᱟᱹᱲ ᱜᱟᱢᱪᱷᱟ ᱛᱮ ᱫᱷᱩᱛᱤ ᱠᱟᱛᱮ ᱦᱟᱹᱨᱭᱟᱹᱲ ᱜᱟᱢᱪᱷᱟ ᱛᱮ ᱫᱟᱹᱲᱦᱤ ᱞᱮᱱᱟᱭ᱾ ᱱᱤᱛᱚᱜ ᱫᱚ ᱡᱚᱢ ᱠᱟᱹᱢᱤ ᱡᱚᱢ ᱨᱮ ᱛᱟᱦᱮᱱ ᱩᱠᱩ ᱠᱩᱲᱟᱹᱭ, ᱵᱩᱜᱤ ᱟᱨ ᱵᱟᱹᱲᱤᱡ, ᱱᱚᱣᱟ ᱜᱮ ᱚᱫᱚᱞ ᱵᱚᱫᱚᱞ ᱠᱟᱛᱮ ᱥᱚᱛ ᱛᱩᱞᱩᱡ ᱡᱤᱣᱤ ᱦᱚᱲᱢᱚ ᱨᱮ ᱟᱹᱭᱠᱟᱹᱣ ᱩᱨᱩᱢ ᱟᱵᱚ ᱠᱟᱱᱟ ᱵᱩᱜᱤ ᱵᱟᱹᱲᱤᱡ ᱛᱟᱞᱟᱛᱮ᱾ ᱟᱨ ᱠᱟᱹᱢᱤ ᱠᱩᱲᱟᱹᱭ ᱫᱚ ᱫᱚᱦᱚᱭᱮᱫ ᱛᱟᱵᱚᱣᱟ ᱟᱵᱚᱣᱟᱜ ᱱᱚᱣᱟ ᱦᱚᱲᱢᱚ᱾ ᱡᱟᱦᱮᱨ ᱨᱮ ᱵᱚᱸᱜᱟ ᱱᱚᱣᱟ ᱞᱟᱹᱜᱤᱫ ᱜᱮ ᱥᱤᱨᱡᱚᱱ ᱟᱵᱚᱣᱟᱜ ᱢᱩᱛᱩᱞ ᱠᱟᱹᱴᱩᱵ᱾ ᱡᱟᱦᱮᱨ ᱨᱮ ᱵᱚᱸᱜᱟ ᱵᱩᱨᱩ ᱟᱵᱚᱣᱟᱜ ᱫᱷᱚᱨᱚᱢ ᱥᱤᱠᱷᱱᱟᱹᱛ ᱵᱨᱚᱦᱢᱚ ᱛᱟᱵᱚᱱ ᱯᱩᱸᱰ ᱞᱟᱹᱜᱤᱫ ᱡᱟᱦᱮᱨ ᱥᱟᱶᱛᱟ ᱜᱩᱨᱩ ᱟᱹᱛᱩ ᱱᱟᱭᱠᱮ ᱫᱚ ᱯᱩᱸᱰ ᱜᱟᱢᱪᱷᱟ ᱛᱮ ᱫᱷᱩᱛᱤ ᱠᱟᱛᱮ ᱯᱩᱸᱰ ᱜᱟᱢᱪᱷᱟᱭ ᱜᱚᱜ ᱞᱮᱜᱼᱟ᱾ ᱥᱟᱨᱱᱟ ᱡᱟᱦᱮᱨ ᱥᱟᱶᱛᱟ ᱨᱮ ᱡᱚᱱᱢᱚ ᱨᱮ ᱱᱟᱹᱨ ᱜᱮᱫ, ᱪᱷᱩᱛ ᱯᱷᱮᱲᱟᱣ, ᱱᱟᱹᱨ ᱛᱚᱯᱟ, ᱪᱷᱟᱹᱴᱭᱟᱹᱨ, ᱵᱤᱦᱟᱹ ᱵᱟᱯᱞᱟ, ᱜᱩᱡᱩᱜ ᱨᱮ ᱜᱚᱜ ᱥᱟᱦᱟᱱ, ᱛᱮᱞ ᱢᱟᱦᱟᱱ, ᱡᱤᱞᱤᱧ ᱰᱟᱦᱟᱨ, ᱵᱷᱟᱸᱰᱟᱱ ᱠᱟᱹᱢᱤ ᱠᱚ ᱠᱟᱹᱢᱤ ᱞᱟᱹᱜᱤᱫ ᱥᱤᱨᱡᱚᱱ ᱟᱵᱚᱣᱟᱜ ᱛᱤ ᱨᱮᱱᱟᱜ ᱰᱟᱹᱱ ᱠᱟᱹᱴᱩᱵ᱾ ᱟᱵᱚᱣᱟᱜ ᱡᱟᱦᱮᱨ ᱥᱟᱶᱛᱟ ᱠᱟᱹᱢᱤᱨᱮ, ᱡᱚᱛᱚᱣᱟᱜ ᱠᱟᱹᱢᱤᱨᱮ ᱥᱟᱥᱟᱝ ᱞᱟᱜᱟᱣ ᱞᱟᱹᱜᱤᱫ ᱡᱟᱦᱮᱨ ᱥᱟᱶᱛᱟ ᱜᱩᱨᱩ ᱯᱟᱨᱟᱱᱤᱠ ᱫᱚ ᱥᱟᱥᱟᱝ ᱜᱟᱢᱪᱷᱟ ᱛᱮ ᱫᱷᱩᱛᱤ ᱠᱟᱛᱮ ᱥᱟᱥᱟᱝ ᱜᱟᱢᱪᱷᱟ ᱛᱮ ᱫᱟᱹᱲᱦᱤ ᱞᱮᱱᱟᱭ᱾ ᱱᱤᱛᱚᱜ ᱟᱵᱚ ᱵᱚ ᱟᱭᱮᱫ ᱞᱟᱢᱟᱜ ᱠᱟᱹᱣᱰᱤ, ᱱᱚᱣᱟ ᱜᱮ ᱚᱠᱟ ᱦᱚᱨ ᱰᱟᱦᱟᱨ ᱛᱮᱵᱚᱱ ᱠᱷᱚᱨᱚᱪ ᱵᱚᱨᱚᱪᱟ, ᱱᱚᱣᱟ ᱞᱟᱹᱜᱤᱫ ᱜᱮ ᱟᱵᱚᱣᱟᱜ ᱡᱤᱵᱚᱱ ᱮᱸᱜᱟ ᱠᱟᱹᱴᱩᱵ ᱠᱷᱚᱱ, ᱮᱸᱜᱟ ᱠᱟᱹᱴᱩᱵ ᱛᱮ ᱡᱚᱡᱚ, ᱮᱸᱜᱟ ᱠᱟᱹᱴᱩᱵ ᱛᱮ ᱥᱤᱫ ᱠᱟᱹᱴᱩᱵ ᱠᱷᱚᱱ ᱞᱮᱠᱷᱟ ᱵᱷᱤᱲᱟᱹᱣᱮᱫᱼᱟ ᱵᱚᱱ᱾ ᱥᱮᱫᱟᱭ ᱞᱟᱢᱟᱜ ᱠᱟᱹᱣᱰᱤ ᱫᱚ ᱟᱨᱟᱜ ᱜᱮ ᱞᱟᱹᱜᱤᱫ ᱡᱟᱦᱮᱨ ᱥᱟᱶᱛᱟ ᱜᱩᱨᱩ ᱜᱚᱰᱮᱛ ᱫᱚ ᱟᱨᱟᱜ ᱜᱟᱢᱪᱷᱟ ᱛᱮ ᱫᱷᱩᱛᱤ ᱠᱟᱛᱮ ᱟᱨᱟᱜ ᱜᱟᱢᱪᱷᱟ ᱛᱮ ᱫᱟᱹᱲᱦᱤ ᱞᱮᱱᱟᱭ᱾ ᱱᱩᱠᱩᱣᱟᱱ ᱜᱮ ᱛᱟᱵᱚ ᱟᱵᱚ ᱡᱟᱦᱮᱨ ᱥᱟᱶᱛᱟ ᱟᱹᱛᱩ ᱢᱟᱹᱡᱷᱤ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱚᱰᱮᱛ, ᱟᱹᱛᱩ ᱢᱚᱬᱮ ᱦᱚᱲ᱾